ᱡᱚᱦᱟᱨ ᱜᱮ ᱥᱟᱱᱟᱢ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱢᱤᱫᱴᱟᱝ ᱤᱧᱟᱹᱜ ᱱᱟᱣᱟ ᱵᱞᱚᱜ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ? ᱱᱟᱯᱟᱭ ᱜᱮᱭᱟ ᱛᱚᱯᱮ? ᱵᱟᱲᱟᱜᱷᱟᱴ ᱯᱟᱛᱟ ᱠᱚ ᱯᱟᱨᱚᱢᱮᱱᱟ, ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱞᱮ ᱦᱚᱸ ᱱᱟᱯᱟᱭ ᱜᱮ ᱦᱮᱱᱟᱜ ᱞᱮᱭᱟ᱾ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱟᱨ ᱥᱩᱨ ᱨᱮᱱᱟᱜ ᱚᱱᱟ ᱵᱮᱞ ᱵᱚᱴᱚᱱ ᱦᱚᱸ ᱚᱛᱟ ᱛᱟᱨᱟᱭ ᱛᱟᱵᱚᱱ ᱯᱮ᱾ ᱤᱱᱟᱹᱠᱷᱟᱱ ᱤᱧ ᱡᱟᱦᱟᱸ ᱜᱮ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱯᱮ ᱧᱮᱞ ᱫᱟᱲᱮᱭᱟᱜᱼᱟ᱾ ᱴᱷᱤᱠ ᱜᱮᱭᱟ, ᱛᱚᱵᱮ ᱟᱫᱚ ᱱᱤᱛᱚᱜ ᱫᱚ ᱚᱱᱟ ᱵᱞᱚᱜ ᱜᱮᱵᱚ ᱥᱴᱟᱨᱴ ᱞᱮᱜᱮ᱾ ᱱᱩᱠᱩ ᱯᱩᱴᱠᱟᱹ ᱵᱚ ᱧᱮᱞᱮᱫ ᱠᱚᱣᱟ, ᱱᱩᱠᱩ ᱫᱚ ᱵᱤᱨ ᱯᱩᱴᱠᱟᱹ ᱠᱟᱱᱟ ᱠᱚ᱾ ᱥᱮᱛᱟ ᱯᱩᱴᱠᱟᱹ ᱥᱮ ᱦᱚᱲ ᱯᱩᱴᱠᱟᱹ ᱚᱢᱚᱱᱚᱜ ᱠᱟᱱᱟ ᱠᱚ ᱱᱚᱜᱼᱚᱭ ᱱᱤᱛᱚᱜ ᱜᱮ᱾ ᱦᱚᱞᱟ ᱢᱟ ᱩᱱ ᱫᱤᱱ ᱫᱚ ᱵᱟᱠᱚ ᱚᱰᱚᱠ ᱠᱟᱱ ᱛᱟᱦᱮᱸᱫ, ᱱᱚᱜᱼᱚᱭ ᱫᱟᱜ ᱟᱠᱟᱫ ᱛᱮ ᱱᱤᱛᱚᱜ ᱠᱚ ᱚᱰᱚᱠᱚᱜ ᱠᱟᱱᱟ᱾ ᱟᱫᱚ ᱠᱚ ᱦᱟᱥᱟ ᱜᱮᱭᱟ ᱱᱤᱛᱚᱜ ᱫᱚ, ᱟᱹᱨᱩᱵ ᱯᱷᱟᱨᱪᱟ ᱦᱩᱭᱩᱜᱼᱟ ᱱᱩᱠᱩ ᱱᱤᱛᱚᱜ᱾ ᱟᱯᱮ ᱛᱚᱵᱮ ᱟᱫᱚ ᱵᱚ ᱟᱹᱨᱩᱵ ᱞᱮᱠᱚ ᱜᱮ᱾ ᱱᱚᱜᱼᱚ ᱱᱚᱝᱠᱟ ᱜᱟᱥᱟᱣ ᱦᱩᱭᱩᱜᱼᱟ ᱡᱟᱦᱟᱱᱟᱜ ᱨᱮ, ᱦᱟᱴᱟᱜ ᱠᱚᱨᱮ, ᱵᱟᱠᱷᱟᱱ ᱫᱚ ᱯᱷᱟᱹᱛᱤᱭᱟᱹᱜ ᱨᱮ, ᱟᱨ ᱡᱷᱩᱲᱤ ᱨᱮ, ᱴᱷᱮᱠᱟ ᱨᱮ᱾ ᱫᱚᱢᱮ ᱠᱚ ᱦᱟᱥᱟ ᱠᱚ ᱛᱟᱦᱮᱱᱟ ᱠᱚ, ᱩᱱᱠᱩ ᱚᱛ ᱞᱟᱛᱟᱨ ᱠᱷᱚᱱ ᱠᱚ ᱚᱰᱚᱠᱚᱜᱼᱟ, ᱯᱩᱨᱟᱹ ᱦᱟᱥᱟ ᱜᱮ ᱛᱟᱦᱮᱱ ᱛᱟᱠᱚᱣᱟ᱾ ᱟᱫᱚ ᱱᱚᱝᱠᱟ ᱜᱟᱥᱟᱣ ᱦᱩᱭᱩᱜᱼᱟ᱾ ᱢᱟᱲᱟᱝ ᱫᱚ ᱱᱟᱦᱟᱜ ᱤᱧ ᱥᱟᱯᱷᱟᱭᱮᱫ ᱠᱚᱣᱟ, ᱟᱨ ᱛᱟᱭᱚᱢ ᱛᱮ ᱱᱟᱦᱟᱜ ᱢᱤᱫᱴᱟᱝ ᱢᱤᱫᱴᱟᱝ ᱥᱟᱯᱷᱟ ᱦᱩᱭᱩᱜᱼᱟ᱾ ᱢᱟᱲᱟᱝ ᱫᱚ ᱨᱟᱯᱞᱤ ᱡᱚᱛᱚ ᱢᱤᱫ ᱫᱷᱟᱣ ᱛᱤᱧ ᱜᱟᱥᱟᱣᱮᱫ ᱠᱚᱣᱟ᱾ ᱜᱟᱥᱟᱣ ᱞᱮᱠᱷᱟᱱ ᱱᱚᱝᱠᱟᱱᱟᱜ ᱨᱮ ᱟᱫᱚ ᱠᱚ ᱞᱚᱜᱚᱱ ᱫᱷᱟᱨᱟ ᱠᱚ ᱥᱟᱯᱷᱟᱜᱼᱟ᱾ ᱮᱱᱟᱝ ᱪᱮᱫ ᱞᱮᱠᱟ ᱵᱚᱱ ᱧᱮᱞ ᱞᱮᱫ ᱠᱚᱣᱟ, ᱦᱟᱥᱟ ᱦᱟᱥᱟ ᱠᱚ ᱛᱟᱦᱮᱸ ᱞᱮᱱᱟ, ᱱᱤᱛᱚᱜ ᱫᱚ ᱠᱟᱹᱴᱤᱡ ᱠᱚ ᱯᱷᱟᱨᱪᱟ ᱧᱚᱜ ᱮᱱᱟ᱾ ᱵᱟᱠᱚ ᱥᱟᱯᱷᱟ ᱟᱠᱟᱱᱟ, ᱟᱨᱚ ᱥᱟᱯᱷᱟ ᱦᱩᱭᱩᱜᱼᱟ᱾ ᱢᱤᱫᱴᱟᱝ ᱢᱤᱫᱴᱟᱝ ᱚᱱᱟ ᱦᱟᱸᱜ ᱢᱮᱱᱟᱜ ᱜᱮᱛᱟ ᱠᱚᱣᱟ ᱛᱚ, ᱡᱚᱛᱚ ᱫᱚ ᱵᱟᱠᱚ ᱥᱟᱯᱷᱟ ᱩᱛᱟᱹᱨ ᱟᱠᱟᱱᱟ᱾ ᱤᱱᱟᱹ ᱢᱮᱱᱟᱜ ᱜᱮᱛᱟ ᱠᱚ ᱫᱚ, ᱚᱱᱟᱛᱮ ᱜᱟᱥᱟᱣ ᱦᱩᱭᱩᱜᱼᱟ᱾ ᱢᱤᱫᱴᱟᱝ ᱢᱤᱫᱴᱟᱝ ᱟᱨᱚ ᱥᱟᱯᱷᱟ ᱦᱩᱭᱩᱜᱼᱟ᱾ ᱱᱚᱣᱟ ᱫᱚ ᱠᱳᱱᱳ ᱯᱷᱟᱨᱪᱟ ᱫᱚ ᱠᱟᱹᱴᱤᱡ ᱥᱚᱢᱚᱭ ᱫᱚᱭ ᱦᱟᱛᱟᱣ ᱜᱮᱭᱟ᱾ ᱢᱤᱫᱴᱟᱝ ᱢᱤᱫᱴᱟᱝ ᱥᱟᱯᱷᱟ ᱡᱟᱨᱣᱟᱭᱟ ᱛᱚ᱾ ᱚᱱᱠᱟ ᱜᱟᱥᱟᱣ ᱦᱩᱭᱩᱜᱼᱟ᱾ ᱚᱱᱟ ᱫᱤᱥᱚᱢ ᱠᱷᱚᱱᱮ ᱟᱹᱜᱩ ᱟᱠᱟᱫ ᱠᱚᱣᱟ, ᱱᱚᱰᱮ ᱫᱚ ᱚᱠᱟᱨᱮᱢ ᱧᱟᱢᱮᱭᱟ? ᱛᱮᱦᱮᱧ ᱦᱮᱡ ᱮᱱᱟ ᱥᱴᱤᱞ ᱛᱮ ᱟᱨ ᱟᱹᱜᱩ ᱛᱚᱨᱟ ᱟᱠᱟᱫ ᱠᱚᱣᱟ, ᱦᱟᱞᱟᱝ ᱞᱮᱫ ᱠᱚᱣᱟ ᱠᱚ ᱯᱟᱞᱮᱫ᱾ ᱱᱚᱝᱠᱟ ᱠᱚ ᱯᱷᱟᱨᱪᱟᱜᱼᱟ᱾ ᱤᱧ ᱥᱟᱞᱟ ᱡᱚᱛᱚᱧ ᱯᱷᱟᱨᱪᱟ ᱠᱮᱫ ᱠᱚᱣᱟ, ᱱᱚᱜᱼᱚᱭ ᱜᱟᱥᱟᱣ ᱯᱷᱟᱨᱪᱟ ᱠᱮᱫ ᱠᱚᱣᱟᱧ ᱫᱷᱩᱲᱤ ᱨᱮ᱾ ᱟᱨᱤᱧ ᱜᱟᱥᱟᱣ ᱠᱮᱫ ᱠᱚᱣᱟ, ᱟᱫᱚ ᱱᱩᱠᱩ ᱫᱚᱦᱲᱟᱧ ᱟᱹᱨᱩᱵ ᱫᱚᱦᱲᱟ ᱠᱚᱣᱟ ᱯᱷᱟᱨᱪᱟ ᱫᱟᱜ ᱛᱮ᱾ ᱱᱩᱠᱩ ᱫᱚ ᱦᱚᱲ ᱯᱩᱴᱠᱟᱹ ᱠᱟᱱᱟ ᱠᱚ᱾ ᱟᱨ ᱯᱩᱴᱠᱟᱹ ᱫᱚ ᱵᱟᱨ ᱯᱮ ᱨᱚᱠᱚᱢ ᱠᱚ ᱚᱢᱚᱱᱚᱜᱼᱟ, ᱜᱟᱫᱨᱩᱢ ᱯᱩᱴᱠᱟᱹ, ᱦᱚᱲ ᱯᱩᱴᱠᱟᱹ, ᱥᱮᱛᱟ ᱯᱩᱴᱠᱟᱹ᱾ ᱟᱨ ᱱᱩᱠᱩ ᱫᱚ ᱦᱚᱲ ᱯᱩᱴᱠᱟᱹ ᱠᱟᱱᱟ ᱠᱚ᱾ ᱱᱩᱠᱩ ᱫᱚ ᱟᱹᱰᱤ ᱞᱚᱜᱚᱱ ᱠᱚ ᱥᱟᱯᱷᱟᱜᱼᱟ ᱥᱟᱯᱷᱟ ᱫᱚ᱾ ᱠᱷᱟᱹᱞᱤ ᱦᱟᱥᱟ ᱛᱮᱫ ᱜᱮ ᱞᱟᱴᱷᱟ ᱠᱚᱜᱼᱟ, ᱚᱛ ᱵᱷᱤᱛᱨᱤ ᱨᱮ ᱠᱷᱚᱱ ᱠᱚ ᱚᱰᱚᱠᱚᱜᱼᱟ ᱛᱚ, ᱚᱱᱟᱛᱮ ᱦᱟᱥᱟ ᱞᱟᱴᱷᱟ ᱠᱚᱜᱼᱟ᱾ ᱤᱱᱟᱹ ᱯᱷᱟᱨᱪᱟ ᱜᱟᱥᱟᱣ ᱵᱟᱲᱟ ᱞᱮᱠᱷᱟᱱ ᱜᱮᱠᱚ ᱯᱷᱟᱨᱪᱟᱜᱼᱟ᱾ ᱟᱫᱚ ᱱᱚᱰᱮ ᱯᱷᱟᱨᱪᱟ ᱦᱩᱭ ᱠᱮᱫ ᱠᱚᱣᱟ, ᱚᱱᱮ ᱟᱹᱨᱩᱵ, ᱟᱫᱚ ᱯᱷᱟᱨᱪᱟ ᱫᱟᱜ ᱛᱮ ᱵᱟᱨ ᱯᱮ ᱫᱷᱟᱣ ᱤᱧ ᱟᱹᱨᱩᱵᱮᱫ ᱠᱚᱣᱟ᱾ ᱟᱨ ᱯᱟᱞᱮ ᱵᱟᱹᱞᱤ ᱠᱚ ᱢᱮᱱᱟᱜ ᱜᱮᱭᱟ, ᱚᱱᱟ ᱪᱤᱠᱟᱹ ᱟᱨ ᱵᱟᱨ ᱯᱮ ᱫᱷᱟᱣ ᱤᱧ ᱟᱹᱨᱩᱵ ᱫᱚᱦᱲᱟᱭᱮᱫ ᱠᱚᱣᱟ ᱟᱹᱨᱩᱵ ᱫᱚ᱾ ᱱᱤᱛᱚᱜ ᱟᱹᱨᱩᱵ ᱦᱩᱭ ᱞᱮᱱᱠᱷᱟᱱ ᱠᱚ, ᱟᱫᱚᱧ ᱜᱮᱫ ᱠᱚᱣᱟ ᱱᱤᱛᱚᱜ ᱫᱚ᱾ ᱩᱱᱠᱩ ᱟᱫᱷᱟᱱ ᱫᱚ ᱦᱮᱸᱫᱮ ᱜᱮᱠᱚ ᱧᱮᱞᱚᱜ ᱠᱟᱱᱟ, ᱟᱫᱚ ᱦᱮᱸᱫᱮ ᱠᱚ ᱧᱮᱞᱚᱜ ᱠᱟᱱ ᱨᱮᱦᱚᱸ ᱵᱟᱞᱮ ᱜᱮᱭᱟ ᱠᱚ, ᱵᱟᱞᱮ ᱫᱚ ᱵᱟᱠᱚ ᱦᱟᱲᱟᱢ ᱟᱠᱟᱱᱟ ᱦᱟᱲᱟᱢ ᱫᱚ᱾ ᱟᱨ ᱵᱟᱨᱭᱟ ᱯᱮᱭᱟ ᱠᱮᱪᱟᱜ ᱠᱟᱛᱮᱧ ᱧᱮᱞ ᱵᱟᱲᱟ ᱠᱮᱫ ᱠᱚᱣᱟ᱾ ᱟᱨ ᱱᱤᱛᱚᱜ ᱫᱚᱧ ᱟᱹᱨᱩᱵ ᱦᱩᱭ ᱠᱮᱫ ᱠᱚᱣᱟ᱾ ᱴᱷᱤᱠ ᱜᱮᱭᱟ ᱛᱚᱵᱮ᱾ ᱜᱮᱫᱮᱫ ᱠᱚᱣᱟᱧ ᱱᱤᱛᱚᱜ ᱫᱚ, ᱟᱫᱚ ᱱᱚᱜᱼᱚᱭ ᱤᱧ ᱜᱮᱫ ᱦᱩᱭ ᱠᱮᱫ ᱠᱚᱣᱟ ᱟᱨ ᱵᱟᱨᱭᱟ ᱜᱟᱱ ᱠᱚ ᱥᱟᱨᱮᱡ ᱟᱠᱟᱱᱟ, ᱩᱱᱠᱩ ᱦᱚᱸᱧ ᱜᱮᱫ ᱪᱟᱵᱟ ᱜᱚᱫ ᱠᱟᱠᱚᱣᱟ᱾ ᱜᱮᱫ ᱪᱟᱵᱟᱭᱮᱫ ᱠᱚᱣᱟ᱾ ᱟᱨ ᱜᱮᱫ ᱫᱚ ᱩᱱᱠᱩ ᱥᱮᱬᱟ ᱠᱚᱫᱚᱧ ᱯᱮ ᱯᱤᱥᱮᱫ ᱠᱚᱣᱟ ᱟᱨ ᱠᱟᱹᱴᱤᱡ ᱠᱚᱫᱚ ᱵᱟᱨ ᱜᱷᱟᱸᱰᱮᱡᱮᱫ ᱠᱚᱣᱟᱧ᱾ ᱱᱩᱠᱩ ᱫᱚ ᱯᱮ ᱜᱷᱟᱸᱰᱮᱡᱮᱫ ᱠᱚᱣᱟᱧ, ᱩᱱᱠᱩ ᱠᱟᱹᱴᱤᱡ ᱢᱟᱨᱟᱝ ᱧᱚᱜ ᱠᱚᱫᱚ᱾ ᱟᱫᱚ ᱠᱩᱪᱤ ᱩᱛᱟᱹᱨ ᱜᱮᱭᱟ ᱠᱚ, ᱱᱮᱛᱟᱨ ᱜᱮᱠᱚ ᱚᱰᱚᱠ ᱠᱟᱱᱟ ᱛᱚ, ᱱᱤᱭᱟᱹ ᱯᱨᱚᱛᱷᱚᱢ ᱱᱩᱠᱩ ᱜᱮᱠᱚ ᱚᱰᱚᱠᱚᱜ ᱠᱟᱱᱟ᱾ ᱟᱫᱚ ᱚᱱᱟ ᱪᱤᱠᱟᱹ ᱵᱟᱞᱮ ᱫᱚᱠᱚ ᱵᱟᱞᱮ ᱜᱮᱭᱟ, ᱵᱟᱠᱚ ᱦᱟᱲᱟᱢ ᱟᱠᱟᱱᱟ᱾ ᱟᱨ ᱢᱤᱫᱴᱟᱝ ᱵᱟᱨᱭᱟ ᱩᱱᱠᱩ ᱫᱚᱠᱚ ᱪᱮᱫ ᱞᱮᱠᱟ ᱛᱮᱠᱚ ᱦᱟᱲᱟᱢ ᱟᱠᱟᱱᱟ ᱥᱮ ᱢᱟᱨᱮᱱ ᱠᱚ ᱠᱟᱱᱟ ᱠᱚ, ᱡᱟᱭᱦᱳᱠ ᱩᱱᱠᱩ ᱫᱚᱧ ᱜᱤᱰᱤ ᱠᱟᱠᱚ ᱠᱟᱱᱟ᱾ ᱟᱫᱚᱧ ᱜᱮᱫ ᱵᱟᱪᱷᱟᱣᱮᱫ ᱠᱚᱣᱟ, ᱜᱮᱫ ᱦᱩᱭ ᱠᱮᱫ ᱠᱚᱣᱟᱧ᱾ ᱟᱫᱚ ᱱᱤᱛᱚᱜ ᱫᱚ ᱜᱮᱫ ᱦᱩᱭ ᱠᱮᱫ ᱠᱚᱣᱟᱧ᱾ ᱟᱫᱚ ᱱᱚᱰᱮ ᱢᱟᱲᱟᱝ ᱤᱧ ᱯᱷᱟᱨᱪᱟ ᱜᱚᱫ ᱠᱟᱜᱼᱟ, ᱩᱱᱠᱩ ᱡᱟᱦᱟᱸᱧ ᱜᱮᱫ ᱵᱟᱪᱷᱟᱣ ᱟᱠᱟᱫ ᱠᱚᱣᱟ, ᱩᱱᱠᱩ ᱠᱚᱧ ᱯᱷᱟᱨᱪᱟ ᱜᱚᱫ ᱠᱟᱜᱼᱟ ᱱᱚᱰᱮ᱾ ᱟᱫᱚᱧ ᱤᱥᱤᱱᱟ᱾ ᱱᱩᱠᱩ ᱧᱮᱞ ᱧᱟᱢᱮᱫ ᱠᱚᱣᱟ ᱵᱚᱱ, ᱱᱮᱜᱼᱮ ᱱᱮᱜᱼᱮᱧ ᱜᱮᱫ ᱟᱠᱟᱫ ᱠᱚᱣᱟ ᱱᱩᱠᱩ᱾ ᱟᱹᱰᱤ ᱪᱮᱦᱨᱟ ᱜᱮᱠᱚ ᱧᱮᱞᱚᱜ ᱠᱟᱱᱟ᱾ ᱟᱫᱚ ᱜᱮᱥ ᱤᱧ ᱡᱩᱞ ᱠᱮᱜᱼᱟ᱾ ᱜᱮᱥ ᱡᱩᱞ ᱠᱟᱛᱮ ᱟᱫᱚ ᱠᱚᱲᱦᱟ ᱠᱟᱹᱴᱤᱡ ᱤᱧ ᱞᱚᱞᱚᱭᱮᱫᱟ᱾ ᱠᱚᱲᱦᱟ ᱞᱚᱞᱚ ᱠᱟᱛᱮ ᱢᱚᱥᱞᱟ ᱠᱟᱹᱴᱤᱡ ᱤᱧ ᱵᱮᱱᱟᱣᱟ᱾ ᱚᱱᱟ ᱡᱤᱨᱟᱹ, ᱫᱷᱩᱱᱤᱭᱟᱹ, ᱟᱨ ᱱᱚᱣᱟ ᱫᱚ ᱫᱟᱞᱪᱤᱱᱤ ᱠᱟᱱᱟ᱾ ᱟᱨ ᱱᱚᱜᱼᱚᱭ ᱥᱩᱵᱩᱡ ᱮᱞᱟᱪ ᱵᱟᱨᱭᱟ ᱯᱮᱭᱟ ᱢᱤᱫ ᱥᱟᱶ ᱛᱮᱜᱮ ᱡᱚᱛᱚ, ᱟᱨ ᱞᱚᱵᱚᱝᱜᱚ ᱡᱚᱛᱚ ᱢᱤᱫ ᱫᱷᱟᱣ ᱛᱮᱜᱮ ᱱᱟᱥᱮᱱᱟᱜ ᱤᱧ ᱟᱞᱟᱣ ᱧᱚᱜᱟ ᱨᱚᱦᱚᱲ ᱠᱚᱲᱦᱟ ᱨᱮ᱾ ᱱᱟᱥᱮ ᱱᱟᱥᱮ ᱞᱚᱞᱚ ᱧᱚᱜᱟᱹᱧ᱾ ᱞᱚᱞᱚ ᱧᱚᱜ ᱞᱮᱠᱷᱟᱱ ᱫᱚ ᱜᱩᱸᱰᱟᱹ ᱦᱚᱸ ᱪᱮᱦᱨᱟ ᱜᱩᱸᱰᱟᱹᱜᱼᱟ ᱟᱨ ᱥᱚ ᱦᱚᱸ ᱪᱮᱦᱨᱟ ᱥᱟᱺᱦᱤᱡ ᱥᱚᱣᱟ᱾ ᱵᱷᱟᱡᱟ ᱢᱚᱥᱞᱟ ᱫᱚ ᱠᱟᱹᱴᱤᱡ ᱟᱞᱟᱫᱟ ᱜᱮ ᱥᱚᱣᱟ ᱮᱢᱱᱤ ᱢᱚᱥᱞᱟ ᱠᱷᱚᱱᱟᱜ ᱫᱚ᱾ ᱟᱨ ᱡᱚᱠᱷᱚᱱ ᱚᱲᱟᱜ ᱨᱤᱧ ᱨᱤᱫ ᱮᱜᱼᱟ, ᱛᱟᱦᱚᱞᱮ ᱠᱷᱟᱱ ᱫᱚ ᱪᱮᱫᱟᱜ ᱤᱧ ᱡᱮ ᱪᱮᱦᱨᱟ ᱫᱷᱟᱨᱟ ᱜᱮ ᱵᱮᱱᱟᱣ ᱦᱩᱭᱩᱜᱼᱟ ᱥᱚ ᱠᱚᱦᱚᱸ᱾ ᱟᱨ ᱜᱩᱸᱰᱟᱹ ᱛᱮᱦᱚᱸ ᱥᱚᱢᱚᱭ ᱵᱟᱭ ᱦᱟᱛᱟᱣᱟ ᱤᱱᱟᱹ ᱫᱚ᱾ ᱴᱷᱤᱠ ᱜᱮᱭᱟ, ᱚᱱᱮ ᱦᱩᱭᱱᱟ᱾ ᱟᱫᱚ ᱨᱟᱲᱮᱡ ᱧᱚᱜ ᱦᱚᱪᱚᱭᱟ, ᱫᱷᱤᱨᱤ ᱨᱮᱜᱮᱧ ᱩᱵ ᱩᱛᱟᱹᱨ ᱮᱫᱟ᱾ ᱟᱨ ᱱᱚᱜᱼᱚᱭ ᱠᱩᱸᱫᱽᱨᱤ ᱱᱚᱜᱼᱚᱭ ᱵᱚᱱ ᱧᱮᱞ ᱧᱟᱢᱮᱜᱼᱟ᱾ ᱟᱨ ᱠᱩᱸᱫᱽᱨᱤᱧ ᱜᱮᱫ ᱞᱮᱜᱼᱟ, ᱚᱱᱟ ᱫᱚ ᱮᱴᱟᱜ ᱡᱤᱱᱤᱥ ᱥᱟᱞᱟᱜ ᱤᱧ ᱩᱛᱩᱭᱟ ᱢᱮᱱᱛᱮ᱾ ᱟᱫᱚ ᱯᱩᱴᱠᱟᱹᱭ ᱟᱹᱜᱩ ᱠᱮᱫ ᱠᱚ ᱠᱷᱟᱱ ᱥᱴᱤᱞ ᱛᱮ ᱛᱮᱦᱮᱧ ᱦᱮᱡ ᱮᱱᱟᱭ, ᱟᱹᱜᱩ ᱛᱚᱨᱟ ᱟᱠᱟᱫ ᱠᱚᱣᱟᱭ᱾ ᱟᱫᱚ ᱯᱩᱴᱠᱟᱹᱭ ᱟᱹᱜᱩ ᱠᱮᱫ ᱠᱷᱟᱱ ᱟᱫᱚᱧ ᱞᱟᱹᱭ ᱛᱟᱦᱚᱞᱮ ᱠᱩᱸᱫᱽᱨᱤ ᱥᱟᱞᱟᱜ ᱛᱮᱦᱮᱧ ᱫᱚ ᱯᱩᱴᱠᱟᱹ ᱩᱛᱩ ᱦᱩᱭᱩᱜᱼᱟ᱾ ᱟᱫᱚ ᱠᱩᱸᱫᱽᱨᱤ ᱫᱚᱧ ᱜᱮᱫ ᱟᱠᱟᱫ, ᱵᱟᱨ ᱯᱤᱥ ᱟᱠᱟᱫ ᱟᱹᱧ, ᱵᱟᱨ ᱜᱷᱟᱹᱲᱤᱡ ᱟᱠᱟᱫ ᱟᱹᱧ᱾ ᱟᱨ ᱱᱚᱜᱼᱚᱭ ᱯᱮᱸᱭᱟᱡᱽ ᱤᱧ ᱜᱮᱫᱮᱜᱼᱟ, ᱤᱱᱟᱹᱜ ᱛᱮ ᱢᱚᱥᱞᱟ ᱦᱚᱸ ᱠᱟᱹᱴᱤᱡ ᱴᱷᱟᱱᱰᱟ ᱧᱚᱜᱚᱜ ᱛᱤᱧᱟᱹ᱾ ᱚᱱᱟ ᱯᱮᱸᱭᱟᱡᱽ ᱫᱚ ᱪᱷᱤᱢᱲᱤ ᱪᱷᱤᱢᱲᱤᱭᱮᱫᱟᱹᱧ, ᱟᱨ ᱠᱟᱹᱴᱤᱡ ᱠᱟᱹᱴᱤᱡ ᱫᱚ ᱵᱟᱹᱧ ᱜᱮᱫᱮᱜᱼᱟ, ᱥᱩᱱᱩᱢ ᱨᱮ ᱞᱟᱜᱟᱣ ᱞᱮᱠᱟ ᱫᱚ ᱪᱷᱤᱢᱲᱤ ᱪᱷᱤᱢᱲᱤᱧ ᱜᱮᱫᱮᱜᱼᱟ᱾ ᱟᱨ ᱱᱚᱜᱼᱚᱭ ᱯᱮᱸᱭᱟᱡᱽ ᱤᱧ ᱜᱮᱫᱮᱜᱼᱟ, ᱱᱚᱣᱟ ᱫᱚ ᱠᱟᱹᱴᱤᱡ ᱱᱟᱱᱦᱟ ᱱᱟᱱᱦᱟᱧ ᱜᱮᱫᱮᱜᱼᱟ᱾ ᱱᱚᱣᱟ ᱡᱚᱛᱚᱧ ᱜᱮᱫ ᱪᱟᱵᱟᱭᱮᱜᱼᱟ, ᱱᱚᱣᱟᱧ ᱜᱮᱫ ᱦᱩᱭ ᱠᱮᱜᱼᱟ᱾ ᱟᱨ ᱠᱚᱲᱦᱟ ᱞᱚᱞᱚᱭᱮᱱᱟ, ᱥᱩᱱᱩᱢᱤᱧ ᱫᱩᱞᱮᱜᱼᱟ᱾ 2 ᱪᱟᱢᱚᱪ ᱜᱟᱱ ᱥᱩᱱᱩᱢᱤᱧ ᱫᱩᱞ ᱠᱮᱜᱼᱟ, ᱰᱷᱮᱨ ᱫᱚ ᱵᱟᱝ᱾ ᱟᱨ ᱱᱚᱣᱟ ᱢᱚᱥᱞᱟ ᱡᱟᱦᱟᱸᱧ ᱞᱚᱞᱚ ᱞᱮᱜᱼᱟ, ᱚᱱᱟ ᱱᱤᱛᱚᱜ ᱨᱟᱲᱮᱡ ᱮᱱᱟ, ᱚᱱᱟᱧ ᱜᱩᱸᱰᱟᱹ ᱩᱛᱟᱹᱨᱮᱜᱼᱟ᱾ ᱨᱤᱫ ᱜᱚᱫ ᱠᱟᱜ ᱠᱟᱹᱱᱟᱹᱧ᱾ ᱜᱩᱸᱰᱟᱹ ᱢᱟᱱᱮ ᱪᱮᱫ, ᱨᱤᱫ ᱜᱚᱫ ᱠᱟᱜ ᱠᱟᱹᱱᱟᱹᱧ᱾ ᱵᱮᱥᱤ ᱤᱭᱟᱹ ᱫᱚ ᱢᱤᱦᱤ ᱫᱚ ᱵᱟᱹᱧ ᱨᱤᱫᱟ, ᱠᱟᱹᱴᱤᱡ ᱢᱚᱴᱟ ᱫᱷᱟᱨᱟᱧ ᱨᱤᱫᱟ᱾ ᱚᱱᱟ ᱢᱮᱥᱤᱱ ᱨᱮᱱᱟᱜ ᱜᱩᱸᱰᱟᱹ ᱦᱟᱜ ᱞᱮᱠᱟ ᱫᱚ ᱵᱟᱹᱧ ᱨᱤᱫᱟ ᱱᱟᱦᱟᱜ, ᱠᱟᱹᱴᱤᱡ ᱢᱚᱴᱟ ᱫᱷᱟᱨᱟᱧ ᱨᱤᱫᱟ᱾ ᱱᱚᱣᱟ ᱫᱚ ᱨᱤᱫ ᱦᱩᱭ ᱠᱮᱜᱼᱟᱹᱧ ᱢᱚᱥᱞᱟ ᱫᱚ᱾ ᱟᱫᱚ ᱱᱚᱣᱟ ᱵᱟᱹᱴᱤ ᱨᱤᱧ ᱫᱚᱦᱚᱭᱟ, ᱫᱚᱦᱚ ᱦᱟᱛᱟᱲᱟᱹᱧ᱾ ᱟᱨ ᱦᱟᱯᱮ, ᱜᱤᱱᱟᱹ ᱨᱮ ᱱᱚᱣᱟ ᱨᱤᱧ ᱫᱚᱦᱚᱭᱮᱜᱼᱟ᱾ ᱱᱚᱣᱟ ᱯᱮᱸᱭᱟᱡᱽ ᱦᱚᱸ ᱠᱟᱹᱴᱤᱡ ᱤᱧ ᱨᱤᱫ ᱧᱚᱜᱟ᱾ ᱨᱤᱫ ᱫᱚ ᱵᱟᱝᱟ, ᱱᱚᱣᱟ ᱫᱚ ᱠᱟᱹᱴᱤᱡ ᱤᱧ ᱠᱚᱴᱮᱡ ᱯᱚᱥᱟᱜ ᱧᱚᱜᱟ, ᱱᱟᱥᱮ ᱫᱷᱟᱨᱟᱧ ᱪᱟᱞᱟᱣ, ᱵᱟᱨ ᱫᱷᱟᱣ ᱜᱟᱱᱤᱧ ᱨᱟᱜᱽᱫᱟᱣᱟᱜᱼᱟ᱾ ᱟᱫᱚᱧ ᱯᱚᱥᱟᱜ ᱧᱚᱜᱮᱜᱼᱟ, ᱵᱟᱠᱷᱟᱱ ᱯᱷᱟᱱᱴᱤᱞᱚᱜᱼᱟ ᱛᱚ, ᱚᱱᱟᱛᱤᱧ ᱯᱚᱥᱟᱜ ᱧᱚᱜᱮᱜᱼᱟ᱾ ᱯᱚᱥᱟᱜ ᱧᱚᱜ ᱠᱟᱛᱮᱧ ᱨᱤᱫᱟ᱾ ᱤᱱᱠᱟᱹ ᱜᱤᱧ ᱨᱤᱫᱟ᱾ ᱟᱫᱚ ᱦᱩᱭᱮᱱᱟ ᱨᱤᱫ ᱫᱚ᱾ ᱟᱫᱚ ᱵᱮᱥᱤ ᱫᱚ ᱵᱟᱹᱧ ᱞᱟᱹᱦᱩᱫᱟ, ᱜᱚᱴᱟ ᱜᱚᱴᱟ ᱜᱮ ᱛᱟᱦᱮᱱᱟ᱾ ᱚᱱᱟ ᱫᱷᱤᱨᱤ, ᱱᱚᱣᱟ ᱫᱟᱜ᱾ ᱱᱚᱣᱟ ᱜᱩᱲᱜᱩ ᱫᱷᱤᱨᱤᱧ ᱟᱹᱨᱩᱵᱮᱜᱼᱟ, ᱱᱚᱣᱟ ᱫᱟᱜ ᱦᱚᱸ ᱵᱟᱹᱧ ᱫᱩᱞ ᱜᱤᱰᱤᱭᱟ, ᱱᱚᱣᱟ ᱜᱮ ᱱᱟᱦᱟᱜ ᱩᱛᱩ ᱨᱤᱧ ᱞᱟᱜᱟᱣᱟ᱾ ᱥᱩᱱᱩᱢ ᱫᱚ ᱞᱚᱞᱚᱭᱮᱱᱟ, ᱟᱨ ᱱᱚᱣᱟ ᱛᱮᱡᱽ ᱯᱟᱛᱟ, ᱢᱤᱫᱴᱟᱝ ᱛᱮᱡᱽ ᱯᱟᱛᱟ ᱜᱤᱧ ᱵᱟᱨ ᱜᱟᱱᱰᱤᱡ ᱟᱠᱟᱫᱼᱟ, ᱚᱱᱟ ᱛᱮᱡᱽ ᱯᱟᱛᱟ ᱜᱮ ᱥᱩᱱᱩᱢ ᱨᱤᱧ ᱠᱷᱟᱸᱡᱚ ᱟᱫᱟ, ᱟᱨ ᱱᱚᱜᱼᱚᱭ ᱥᱚ ᱚᱰᱚᱠ ᱮᱱᱟ᱾ ᱟᱨ ᱱᱤᱛᱚᱜ ᱫᱚ ᱚᱱᱮ ᱯᱮᱸᱭᱟᱡᱽ ᱠᱟᱹᱴᱤᱡ ᱤᱧ ᱠᱚᱴᱮᱡ ᱯᱚᱥᱟᱜ ᱞᱮᱫ ᱫᱚ, ᱚᱱᱟ ᱯᱮᱸᱭᱟᱡᱽ ᱜᱤᱧ ᱠᱷᱟᱸᱡᱚ ᱠᱮᱜᱼᱟ᱾ ᱚᱱᱟ ᱯᱮᱸᱭᱟᱡᱽ ᱱᱤᱛᱚᱜ ᱫᱚ ᱠᱟᱹᱴᱤᱡ ᱤᱧ ᱵᱷᱟᱡᱟ ᱵᱷᱟᱡᱟ ᱧᱚᱜᱟ, ᱠᱟᱹᱴᱤᱡ ᱱᱟᱥᱮ ᱫᱷᱟᱨᱟ, ᱰᱷᱮᱨ ᱫᱚ ᱦᱟᱱᱟ ᱤᱭᱟᱹ ᱯᱮᱸᱭᱟᱡᱽ ᱞᱮᱠᱟ ᱫᱚ ᱵᱟᱝ ᱵᱷᱟᱡᱟ ᱦᱩᱭᱩᱜᱼᱟ᱾ ᱱᱚᱣᱟ ᱡᱮᱦᱮᱛᱩ ᱱᱚᱣᱟ ᱫᱚ ᱠᱟᱹᱴᱤᱡ ᱤᱧ ᱜᱮᱡᱮᱨ ᱧᱚᱜ ᱟᱠᱟᱫ, ᱯᱚᱥᱟᱜ ᱧᱚᱜ ᱟᱠᱟᱫᱟᱹᱧ, ᱚᱱᱟᱛᱮ ᱢᱤᱫ ᱜᱷᱟᱹᱲᱤᱡ ᱠᱷᱟᱱ ᱜᱮ ᱦᱩᱭᱩᱜᱼᱟ ᱱᱟᱦᱟᱜ᱾ ᱢᱳᱵᱟᱭᱤᱞ ᱞᱚᱞᱚ ᱥᱩᱱᱩᱢ ᱨᱮ ᱩᱞᱴᱟᱹᱜ ᱠᱟᱱ ᱛᱤᱧ ᱛᱟᱦᱮᱱᱟ᱾ ᱦᱳᱭ, ᱟᱫᱚ ᱯᱮᱸᱭᱟᱡᱽ ᱤᱧ ᱵᱮᱥᱤᱧ ᱵᱷᱟᱡᱟ ᱦᱚᱪᱚ ᱠᱮᱜᱼᱟ, ᱚᱱᱟ ᱵᱟᱹᱧ ᱥᱟᱢᱴᱟᱣ ᱫᱟᱲᱮᱭᱟᱜ ᱠᱟᱱ ᱛᱟᱦᱮᱸ, ᱚᱸᱰᱮ ᱩᱞᱴᱟᱹᱜ ᱠᱟᱱ ᱛᱟᱦᱮᱱᱟ, ᱥᱴᱮᱱᱰ ᱨᱤᱧ ᱫᱚᱦᱚ ᱞᱮᱜᱼᱟ᱾ ᱱᱤᱛᱚᱜ ᱫᱚ ᱟᱫᱟ ᱟᱨ ᱨᱟᱹᱥᱩᱱᱤᱧ ᱠᱷᱟᱸᱡᱚᱭᱮᱫᱟ᱾ ᱢᱤᱫᱴᱟᱝ ᱛᱤ ᱛᱤᱧ ᱥᱟᱵᱟ ᱠᱮᱢᱨᱟ ᱟᱨ ᱢᱤᱫ ᱛᱤ ᱛᱮᱜᱤᱧ ᱤᱥᱤᱱᱟ᱾ ᱟᱫᱚ ᱦᱚᱨᱚᱵᱚᱨᱚ ᱧᱚᱜᱚᱜ ᱜᱤᱭᱟᱹᱧ, ᱚᱱᱟᱧ ᱩᱞᱴᱟᱹᱣᱮᱫ ᱛᱟᱦᱮᱸᱫ᱾ ᱞᱚᱞᱚ ᱥᱩᱱᱩᱢ ᱨᱮ ᱩᱞᱴᱟᱹᱣ ᱠᱚᱜ ᱛᱤᱧᱟᱹ ᱢᱳᱵᱟᱭᱤᱞ᱾ ᱟᱫᱚ ᱥᱩᱱᱩᱢ ᱤᱭᱟᱹ ᱫᱚ ᱠᱟᱹᱴᱤᱡ ᱤᱧ ᱟᱨᱟᱜ ᱧᱚᱜ ᱦᱚᱪᱚ ᱠᱮᱫᱟ ᱯᱮᱸᱭᱟᱡᱽ᱾ ᱟᱫᱟ ᱦᱚᱸᱧ ᱠᱷᱟᱸᱡᱚ ᱩᱛᱟᱹᱨ ᱠᱮᱫᱟ᱾ ᱟᱫᱟ ᱨᱟᱹᱥᱩᱱ ᱠᱟᱹᱴᱤᱡ ᱵᱷᱟᱡᱟ ᱵᱷᱟᱡᱟ ᱧᱚᱜ ᱮᱱᱟ᱾ ᱟᱫᱚ ᱥᱟᱥᱟᱝ ᱦᱚᱸᱧ ᱠᱷᱟᱸᱡᱚ ᱩᱛᱟᱹᱨᱟᱜᱼᱟ᱾ ᱤᱧ ᱫᱚ ᱟᱫᱟ ᱨᱟᱹᱥᱩᱱᱤᱧ ᱠᱷᱟᱸᱡᱚ ᱞᱮᱠᱷᱟᱱ ᱥᱟᱥᱟᱝ ᱦᱚᱸᱧ ᱠᱷᱟᱸᱡᱚ ᱩᱛᱟᱹᱨᱟᱜᱼᱟ᱾ ᱟᱨ ᱥᱟᱥᱟᱝ ᱤᱧ ᱞᱟᱜᱟᱣᱟᱜ ᱠᱟᱱᱟ, ᱥᱟᱥᱟᱝ ᱦᱚᱸ ᱠᱟᱹᱴᱤᱡ ᱞᱟᱜᱟᱣ ᱠᱟᱛᱮ ᱚᱱᱟ ᱠᱟᱹᱴᱤᱡ ᱱᱟᱥᱮ ᱱᱟᱥᱮᱧ ᱵᱷᱟᱡᱟ ᱵᱷᱟᱡᱟ ᱧᱚᱜᱟ᱾ ᱟᱫᱟ ᱨᱟᱹᱥᱩᱱ ᱵᱷᱟᱡᱟ ᱦᱩᱭᱮᱱᱟ, ᱱᱤᱛ ᱫᱚ ᱯᱩᱴᱠᱟᱹᱧ ᱠᱷᱟᱸᱡᱚᱭᱮᱫ ᱠᱚᱣᱟ᱾ ᱟᱨ ᱯᱩᱴᱠᱟᱹ ᱢᱤᱫ ᱜᱷᱟᱹᱲᱤᱡ ᱤᱧ ᱜᱷᱟᱱᱴᱟ ᱠᱚᱣᱟ ᱚᱱᱟ ᱥᱩᱱᱩᱢ ᱢᱚᱥᱞᱟ ᱨᱮ᱾ ᱵᱮᱥᱤ ᱜᱷᱟᱹᱲᱤᱡ ᱫᱚ ᱱᱩᱠᱩ ᱫᱚ ᱡᱤᱞ ᱦᱟᱹᱠᱩ ᱞᱮᱠᱟ ᱫᱚ ᱵᱟᱝ, ᱡᱤᱞ ᱞᱮᱠᱟ ᱫᱚ ᱵᱟᱝ, ᱡᱟᱦᱟᱸ ᱡᱤᱞ ᱦᱟᱹᱠᱩ ᱫᱚ ᱵᱟᱝᱟ, ᱡᱤᱞ ᱞᱮᱠᱟ ᱫᱚ ᱵᱟᱝ ᱜᱷᱟᱱᱴᱟ ᱦᱩᱭᱩᱜᱼᱟ, ᱵᱟᱝ ᱠᱚᱥᱟᱣ ᱦᱩᱭᱩᱜᱼᱟ᱾ ᱢᱤᱫ ᱜᱷᱟᱹᱲᱤᱡ ᱠᱚᱥᱟᱣ ᱞᱮᱠᱚ ᱠᱷᱟᱱ ᱜᱮ ᱦᱩᱭᱩᱜᱼᱟ᱾ ᱥᱮ ᱜᱷᱟᱱᱴᱟ ᱜᱷᱟᱱᱴᱟ ᱧᱚᱜ ᱮᱫ ᱠᱚᱣᱟ᱾ ᱱᱩᱠᱩ ᱫᱚᱠᱚ ᱠᱚᱥᱟᱣ ᱦᱩᱭᱮᱱᱟ᱾ ᱢᱳᱵᱟᱭᱤᱞ ᱦᱩᱱᱟᱹᱝ ᱞᱚᱞᱚ ᱥᱩᱱᱩᱢ ᱨᱮ ᱩᱞᱴᱟᱹᱣ ᱠᱚᱜ ᱛᱤᱧᱟᱹ, ᱪᱟᱵᱟ ᱠᱚᱜ ᱛᱤᱧᱟᱹ ᱱᱤᱛᱚᱜ᱾ ᱟᱨ ᱵᱩᱞᱩᱝ ᱦᱚᱸᱧ ᱞᱟᱜᱟᱣ ᱩᱛᱟᱹᱨ ᱟᱠᱚᱣᱟ᱾ ᱟᱫᱚ ᱱᱤᱛᱚᱜ ᱫᱚ ᱱᱩᱠᱩ ᱯᱩᱴᱠᱟᱹ ᱟᱫᱟᱜ ᱞᱮᱠᱟᱜᱤᱧ ᱵᱩᱞᱩᱝ ᱫᱚᱧ ᱞᱟᱜᱟᱣ ᱟᱠᱚ ᱠᱟᱱᱟ᱾ ᱛᱟᱭᱚᱢ ᱛᱮ ᱱᱟᱦᱟᱜ ᱵᱟᱠᱚ ᱟᱫᱟᱜ ᱠᱷᱟᱱ ᱫᱚ ᱟᱨ ᱠᱟᱹᱴᱤᱡ ᱱᱟᱦᱟᱜ ᱤᱧ ᱞᱟᱜᱟᱣ ᱡᱩᱴᱤᱡ ᱟᱠᱚᱣᱟ᱾ ᱯᱩᱴᱠᱟᱹ ᱩᱛᱩ ᱫᱚ ᱟᱫᱚ ᱯᱩᱴᱠᱟᱹ ᱨᱮᱱᱟᱜ ᱥᱚ ᱫᱚ ᱢᱤᱫᱴᱟᱝ ᱨᱟᱠᱟᱵ ᱜᱮᱭᱟ᱾ ᱱᱤᱛᱚᱜ ᱠᱟᱹᱴᱤᱡ ᱠᱚ ᱠᱚᱥᱟᱣ ᱧᱚᱜ ᱮᱱᱟ ᱛᱚ, ᱱᱤᱛ ᱫᱚ ᱥᱚ ᱨᱟᱠᱟᱵ ᱠᱟᱱᱟ ᱠᱚ ᱯᱩᱴᱠᱟᱹ᱾ ᱱᱤᱛᱚᱜ ᱫᱚ ᱱᱚᱜᱼᱚᱭ ᱜᱮᱫ ᱟᱠᱟᱫ ᱛᱟᱦᱮᱸᱫ ᱞᱤᱧ ᱠᱩᱸᱫᱽᱨᱤ, ᱱᱚᱣᱟ ᱫᱚ ᱮᱴᱟᱜᱟᱜ ᱨᱤᱧ ᱢᱮᱥᱟᱭᱟ ᱢᱮᱱᱛᱮ, ᱟᱫᱚ ᱯᱩᱴᱠᱟᱹ ᱡᱚᱠᱷᱚᱱ ᱟᱹᱜᱩ ᱠᱮᱫ ᱠᱚ ᱠᱷᱟᱡ ᱫᱚ ᱯᱩᱴᱠᱟᱹ ᱨᱤᱧ ᱢᱮᱥᱟᱭᱮᱫᱼᱟ᱾ ᱚᱱᱟᱛᱮ ᱟᱫᱚ ᱚᱱᱟ ᱫᱚ ᱵᱟᱹᱧ ᱢᱮᱥᱟ ᱞᱮᱫ ᱛᱮ ᱯᱩᱴᱠᱟᱹ ᱥᱟᱞᱟᱜ ᱜᱤᱧ ᱩᱛᱩ ᱢᱮᱥᱟᱭᱮᱫᱼᱟ᱾ ᱟᱨ ᱱᱚᱣᱟ ᱫᱚ ᱵᱟᱨ ᱪᱩᱯᱤ ᱠᱟᱜ ᱟᱹᱧ, ᱢᱤᱫᱴᱮᱱ ᱵᱟᱨ ᱜᱟᱱᱰᱤ ᱠᱟᱛᱮ, ᱢᱟᱱᱮ ᱡᱷᱟᱹᱞ ᱡᱷᱟᱹᱞ ᱛᱤᱧ ᱜᱮᱫ ᱟᱠᱟᱫᱼᱟ᱾ ᱚᱱᱠᱟ ᱜᱮ ᱢᱮᱥᱟ ᱦᱩᱭᱩᱜᱼᱟ᱾ ᱱᱚᱣᱟ ᱦᱚᱸ ᱠᱟᱹᱴᱤᱡ ᱤᱭᱟᱹ ᱥᱟᱞᱟᱜ, ᱥᱩᱱᱩᱢ ᱟᱨ ᱯᱩᱴᱠᱟᱹ ᱥᱟᱞᱟᱜ ᱤᱧ ᱠᱚଷᱟᱣ ᱧᱚᱜᱟ᱾ ᱟᱨ ᱠᱩᱸᱫᱽᱨᱤ ᱫᱚ ᱵᱮᱥᱤ ᱫᱚ ᱱᱟᱦᱟᱜ ᱵᱟᱭ ᱠᱚଷᱟᱣ ᱦᱩᱭᱩᱜᱼᱟ ᱛᱚ, ᱢᱤᱫ ᱜᱷᱟᱹᱲᱤᱡ ᱠᱷᱟᱱ ᱜᱮ ᱦᱩᱭᱩᱜᱼᱟ ᱠᱩᱸᱫᱽᱨᱤ ᱫᱚ, ᱚᱱᱟᱛᱮ ᱛᱟᱭᱚᱢ ᱛᱤᱧ ᱠᱷᱟᱸᱡᱚ ᱠᱮᱫᱟ᱾ ᱟᱨ ᱢᱟᱹᱨᱤᱪ ᱫᱚ ᱱᱤᱛᱚᱜ ᱤᱧ ᱠᱷᱟᱸᱡᱚᱣᱟᱜᱼᱟ᱾ ᱚᱱᱟ ᱫᱚ ᱛᱟᱭᱚᱢ ᱛᱮ ᱞᱟᱜᱟᱣ ᱫᱚ ᱡᱷᱟᱞ ᱵᱟᱭ ᱡᱷᱟᱞᱚᱜᱼᱟ, ᱟᱨ ᱢᱟᱹᱨᱤᱪ ᱦᱚᱸ ᱥᱤᱵᱤᱞ ᱜᱮ ᱛᱟᱦᱮᱱᱟ ᱛᱟᱦᱮᱸ ᱦᱚᱸ, ᱟᱨ ᱤᱥᱤᱱ ᱦᱚᱸ ᱵᱮᱥᱤ ᱵᱟᱭ ᱡᱷᱟᱞᱚᱜᱼᱟ᱾ ᱡᱷᱟᱞ ᱢᱟᱹᱨᱤᱪ ᱛᱟᱦᱮᱱ ᱨᱮᱦᱚᱸ ᱵᱮᱥᱤ ᱵᱟᱝ ᱡᱷᱟᱞᱚᱜᱼᱟ᱾ ᱟᱨ ᱥᱩᱱᱩᱢ ᱨᱮ ᱠᱷᱟᱸᱡᱚ ᱞᱮᱠᱷᱟᱱ ᱫᱚ ᱯᱩᱨᱟᱹ ᱚᱱᱟ ᱡᱷᱟᱞ ᱛᱮ ᱥᱩᱱᱩᱢ ᱨᱮ ᱚᱨᱟᱭ ᱟᱨ ᱫᱚᱢᱮ ᱡᱷᱟᱞᱚᱜᱼᱟ᱾ ᱤᱱᱟᱹᱜ ᱜᱤᱧ ᱜᱷᱟᱱᱴᱟᱭᱟ᱾ ᱟᱫᱚ ᱱᱤᱛᱚᱜ ᱫᱚ ᱚᱱᱮ ᱯᱮᱸᱭᱟᱡᱽ ᱤᱧ ᱜᱮᱫ ᱞᱮᱫ ᱫᱚ, ᱪᱷᱤᱢᱲᱤ ᱪᱷᱤᱢᱲᱤᱧ ᱜᱮᱫ ᱞᱮᱫ ᱫᱚ, ᱚᱱᱟ ᱯᱮᱸᱭᱟᱡᱽ ᱤᱧ ᱠᱷᱟᱸᱡᱚᱭᱟ᱾ ᱟᱨ ᱱᱤᱛᱚᱜ ᱛᱟᱭᱚᱢ ᱛᱮ ᱱᱚᱣᱟ ᱯᱮᱸᱭᱟᱡᱽ ᱠᱷᱟᱸᱡᱚ ᱞᱮᱠᱷᱟᱱ ᱯᱮᱸᱭᱟᱡᱽ ᱨᱮᱱᱟᱜ ᱨᱚᱝ ᱦᱚᱸ ᱤᱱᱠᱟᱹ ᱜᱮ ᱛᱟᱦᱮᱱᱟ ᱟᱨ ᱧᱮᱞ ᱛᱮ ᱵᱮᱨᱮᱞᱟᱜ ᱞᱮᱠᱟ ᱜᱮ ᱧᱮᱞᱚᱜᱼᱟ᱾ ᱟᱨ ᱚᱱᱟ ᱨᱮᱱᱟᱜ ᱥᱟᱫ ᱢᱤᱫᱴᱟᱝ ᱟᱞᱟᱫᱟ ᱥᱟᱫ ᱛᱟᱦᱮᱱᱟ᱾ ᱯᱮᱸᱭᱟᱡᱽ ᱫᱚ ᱢᱚᱥᱞᱟ ᱨᱮᱦᱚᱸ ᱞᱮᱠᱷᱟᱜᱼᱟ ᱟᱨ ᱥᱚᱵᱽᱡᱤ ᱨᱮᱦᱚᱸ ᱞᱮᱠᱷᱟᱜᱼᱟ᱾ ᱱᱤᱭᱟᱹ ᱫᱚ ᱵᱟᱱᱟᱨ ᱥᱟᱞᱟᱜ ᱜᱮ, ᱵᱟᱱᱟᱨ ᱜᱮ ᱞᱮᱠᱷᱟᱜᱼᱟ᱾ ᱚᱱᱟᱛᱮ ᱛᱟᱭᱚᱢ ᱛᱮ ᱞᱟᱜᱟᱣ ᱞᱮ ᱨᱮᱦᱚᱸ ᱜᱟᱱᱚᱜ ᱜᱮᱭᱟ ᱟᱨ ᱢᱟᱲᱟᱝ ᱨᱮ ᱞᱟᱜᱟᱣ ᱞᱮ ᱨᱮᱦᱚᱸ ᱜᱟᱱᱚᱜ ᱜᱮᱭᱟ᱾ ᱟᱨ ᱯᱮᱸᱭᱟᱡᱽ ᱫᱚ ᱵᱮᱨᱮᱞ ᱛᱮᱦᱚᱸ ᱵᱚ ᱡᱚᱢ ᱜᱮᱭᱟ, ᱥᱤᱞᱟᱹ ᱠᱟᱛᱮ ᱦᱚᱸ᱾ ᱯᱮᱸᱭᱟᱡᱽ ᱫᱚ ᱡᱚᱛᱚ ᱥᱟᱞᱟᱜ ᱜᱮ ᱜᱟᱛᱮ ᱫᱟᱲᱮᱭᱟᱜᱼᱟ, ᱡᱚᱛᱚ ᱨᱚᱠᱚᱢ ᱜᱮ᱾ ᱚᱱᱟ ᱯᱮᱸᱭᱟᱡᱽ ᱦᱚᱸ ᱱᱟᱥᱮ ᱱᱟᱥᱮᱧ ᱵᱷᱟᱡᱟ ᱵᱷᱟᱡᱟ ᱧᱚᱜᱮᱜᱼᱟ ᱱᱚᱣᱟ ᱥᱟᱞᱟᱜ ᱜᱮ᱾ ᱫᱟᱜ ᱠᱟᱹᱡ ᱜᱟᱱᱤᱧ ᱞᱟᱜᱟᱣᱟᱜᱼᱟ, ᱫᱟᱜ ᱚᱨ ᱠᱮᱫᱟ᱾ ᱟᱨ ᱱᱤᱛᱚᱜ ᱫᱚ ᱵᱷᱟᱡᱟ ᱠᱟᱛᱮᱧ ᱨᱤᱫ ᱠᱮᱫ ᱫᱚ ᱢᱚᱥᱞᱟ, ᱚᱱᱟᱧ ᱞᱟᱜᱟᱣ ᱩᱛᱟᱹᱨᱟ᱾ ᱟᱫᱚ ᱛᱟᱭᱚᱢ ᱧᱚᱜ ᱛᱮᱜᱤᱧ ᱞᱟᱜᱟᱣᱟᱜ ᱠᱟᱱᱟ᱾ ᱟᱹᱰᱤ ᱪᱮᱦᱨᱟ ᱥᱚ ᱨᱟᱠᱟᱵ ᱜᱚᱫ ᱮᱱᱟ ᱢᱚᱥᱞᱟ ᱢᱟ ᱠᱷᱟᱸᱡᱚ ᱥᱚᱸᱜᱮ ᱥᱚᱸᱜᱮ᱾ ᱨᱤᱫ ᱠᱷᱚᱡ ᱜᱮ ᱥᱚ ᱠᱟᱱ ᱛᱟᱦᱮᱸ ᱠᱟᱱᱟ ᱪᱮᱦᱨᱟ ᱜᱮ᱾ ᱤᱱᱟᱹᱜ ᱜᱟᱱ ᱵᱩᱞᱩᱝ ᱤᱧ ᱞᱟᱜᱟᱣ ᱡᱩᱴᱤᱡᱟᱜ ᱠᱟᱱᱟ, ᱮᱱᱟᱝ ᱠᱚᱢ ᱧᱚᱜ ᱤᱧ ᱵᱩᱡᱷᱟᱹᱣᱮᱫ ᱛᱟᱦᱮᱱᱟ, ᱠᱚᱢ ᱜᱤᱧ ᱞᱟᱜᱟᱣ ᱞᱮᱫᱼᱟ᱾ ᱚᱱᱟ ᱟᱨᱟᱜ ᱢᱟᱹᱨᱤᱪ ᱜᱩᱸᱰᱟᱹ ᱦᱮᱱᱟᱜ ᱛᱤᱧᱟᱹ, ᱱᱚᱣᱟ ᱫᱚ ᱵᱟᱝ ᱞᱟᱜᱟᱣ ᱞᱮ ᱨᱮᱦᱚᱸ ᱜᱟᱱᱚᱜ ᱜᱮᱭᱟ, ᱞᱟᱜᱟᱣ ᱜᱮ ᱦᱩᱭᱩᱜᱼᱟ ᱚᱱᱠᱟᱱ ᱠᱟᱛᱷᱟ ᱫᱚ ᱵᱟᱝᱟ᱾ ᱱᱚᱣᱟ ᱫᱚ ᱠᱷᱟᱹᱞᱤ ᱨᱚᱝ ᱞᱟᱹᱜᱤᱫ, ᱡᱷᱟᱞ ᱦᱚᱸ ᱵᱟᱭ ᱡᱷᱟᱞᱚᱜᱼᱟ, ᱟᱨ ᱞᱟᱜᱟᱣ ᱞᱮᱠᱷᱟᱱ ᱡᱮ ᱟᱞᱟᱫᱟ ᱢᱤᱫᱴᱟᱝ ᱴᱮᱥᱴ ᱦᱤᱡᱩᱜᱼᱟ ᱚᱱᱠᱟᱱ ᱠᱟᱛᱷᱟ ᱫᱚ ᱵᱟᱝ ᱠᱟᱱᱟ᱾ ᱱᱚᱣᱟ ᱫᱚ ᱵᱟᱢ ᱞᱟᱜᱟᱣ ᱨᱮᱦᱚᱸ ᱤᱱᱟᱹ ᱴᱮᱥᱴ ᱜᱮᱢ ᱧᱟᱢᱟ, ᱞᱟᱜᱟᱣ ᱠᱟᱛᱮ ᱦᱚᱸ ᱤᱱᱟᱹ ᱴᱮᱥᱴ ᱜᱮᱢ ᱧᱟᱢᱟ᱾ ᱠᱷᱟᱹᱞᱤ ᱢᱮᱫ ᱨᱮ ᱛᱮᱫ ᱨᱚᱝ ᱧᱚᱜᱚᱜᱼᱟ ᱤᱱᱟᱹ᱾ ᱚᱱᱟ ᱠᱟᱹᱴᱤᱡ ᱤᱧ ᱜᱷᱟᱱᱴᱟ ᱢᱮᱥᱟ ᱧᱚᱜᱟ᱾ ᱪᱮᱦᱨᱟ ᱧᱮᱞᱚᱜᱼᱟ, ᱚᱱᱟ ᱟᱨᱟᱜ ᱢᱟᱹᱨᱤᱪ ᱜᱩᱸᱰᱟᱹ ᱞᱟᱜᱟᱣ ᱞᱮᱠᱷᱟᱱ ᱫᱚ ᱠᱟᱹᱴᱤᱡ ᱢᱮᱫ ᱨᱮ ᱵᱮᱥ ᱪᱮᱦᱨᱟ ᱧᱮᱞᱚᱜᱼᱟ᱾ ᱤᱱᱟᱹᱜᱮ, ᱵᱟᱠᱷᱟᱡ ᱫᱚ ᱚᱱᱟ ᱛᱮᱫᱚ ᱠᱳᱱᱳ ᱴᱮᱥᱴ ᱟᱹᱜᱩᱭᱟ ᱚᱱᱠᱟᱱ ᱠᱟᱛᱷᱟ ᱫᱚ ᱵᱟᱝ᱾ ᱱᱤᱛᱚᱜ ᱟᱨ ᱫᱟᱜ ᱤᱧ ᱞᱟᱜᱟᱣ ᱩᱛᱟᱹᱨᱟ᱾ ᱚᱱᱟ ᱦᱮᱰᱮᱡ ᱧᱚᱜ ᱦᱩᱭᱩᱜᱼᱟ᱾ ᱯᱮᱸᱭᱟᱡᱽ ᱨᱮᱱᱟᱜ ᱨᱚᱝ ᱦᱚᱸ ᱤᱱᱠᱟᱹ ᱜᱮ ᱦᱮᱱᱟᱜᱼᱟ, ᱵᱟᱭ ᱵᱚᱫᱚᱞ ᱟᱠᱟᱱᱟ᱾ ᱠᱷᱟᱹᱞᱤ ᱢᱚᱥᱞᱟ ᱛᱮ ᱱᱟᱥᱮ ᱫᱷᱟᱨᱟ ᱴᱷᱤᱠ ᱜᱮᱭᱟ, ᱤᱥᱤᱱ ᱜᱚᱫ ᱞᱮᱱ ᱜᱮ᱾ ᱛᱟᱦᱞᱮᱧ ᱦᱟᱹᱨᱩᱵᱟ ᱢᱤᱫ ᱜᱷᱟᱹᱲᱤᱡ, 2 ᱢᱤᱱᱤᱴ ᱜᱟᱱ᱾ ᱴᱷᱤᱠ ᱜᱮᱭᱟ, ᱢᱤᱫ ᱜᱷᱟᱹᱲᱤᱡ ᱯᱚᱨᱮ ᱟᱫᱚ ᱵᱚᱱ ᱧᱮᱞ ᱞᱮᱜᱮ ᱪᱮᱫ ᱞᱮᱠᱟ ᱟᱠᱟᱱᱟ᱾ ᱜᱷᱟᱹᱲᱤᱡ ᱵᱚᱱ ᱧᱮᱞᱟ᱾ ᱟᱨ ᱤᱥᱤᱱ ᱮᱱᱟ ᱱᱚᱜᱼᱚᱭ, ᱟᱫᱚ ᱱᱤᱝᱠᱟᱹ ᱨᱟᱥᱮ ᱱᱟᱥᱮ ᱫᱷᱟᱨᱟ ᱫᱚ ᱫᱚᱦᱚ ᱜᱮ ᱦᱩᱭᱩᱜᱼᱟ᱾ ᱱᱚᱣᱟ ᱫᱚ ᱦᱟᱸᱜ ᱠᱚᱲᱦᱟ ᱨᱮ ᱚᱨᱟᱭ, ᱵᱟᱠᱷᱟᱱ ᱯᱩᱨᱟᱹ ᱨᱚᱦᱚᱲ ᱩᱛᱟᱹᱨᱚᱜᱼᱟ᱾ ᱟᱫᱚ ᱱᱤᱝᱠᱟᱹ ᱱᱟᱥᱮ ᱱᱟᱥᱮ ᱫᱚ ᱛᱟᱦᱮᱱᱟ᱾ ᱯᱩᱴᱠᱟᱹ ᱟᱨ ᱠᱩᱸᱫᱽᱨᱤ ᱩᱛᱩ ᱫᱚ ᱞᱟᱦᱟ ᱦᱚᱸ ᱜᱤᱫᱽᱨᱟᱹ ᱠᱚᱨᱮ ᱦᱚᱸᱧ ᱡᱚᱢ ᱟᱠᱟᱫ ᱜᱮᱭᱟ, ᱟᱨ ᱱᱚᱣᱟ ᱞᱟᱦᱟ ᱦᱚᱸᱧ ᱡᱚᱢ ᱵᱟᱲᱟ ᱟᱠᱟᱫ ᱜᱮᱭᱟ᱾ ᱵᱷᱟᱜᱮ ᱪᱮᱦᱨᱟ ᱜᱮ ᱵᱩᱡᱷᱟᱹᱜᱼᱟ, ᱟᱹᱰᱤ ᱛᱚᱞᱚᱯᱚᱜᱼᱟ ᱯᱩᱴᱠᱟᱹ ᱟᱨ ᱠᱩᱸᱫᱽᱨᱤ ᱩᱛᱩ ᱫᱚ᱾ ᱴᱷᱤᱠ ᱜᱮᱭᱟ, ᱛᱚᱵᱮ ᱩᱛᱩ ᱫᱚ ᱤᱥᱤᱱᱮᱱ ᱛᱟᱵᱚᱱᱟ᱾ ᱟᱨ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱵᱚᱱᱟ, ᱱᱤᱱ ᱡᱷᱟᱹᱞ ᱜᱮ ᱛᱟᱵᱚᱱᱟ, ᱱᱚᱰᱮ ᱜᱮᱵᱚᱱ ᱢᱩᱪᱟᱹᱫᱮᱜᱼᱟ᱾ ᱟᱨ ᱫᱚᱦᱲᱟ ᱛᱮ ᱡᱚᱛᱚ ᱠᱚᱜᱮ ᱡᱚᱦᱟᱨ᱾